ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱱᱤᱭᱩᱡᱽ ᱤᱧ ᱟᱯᱮᱧ ᱟᱹᱜᱩ ᱟᱠᱟᱫ ᱯᱮᱭᱟ, ᱛᱚ ᱱᱚᱣᱟ ᱦᱩᱭᱩᱜ ᱠᱟᱱᱟ ᱥᱟᱱᱛᱟᱲ ᱠᱩᱲᱤ ᱢᱩᱥᱞᱤᱢ ᱠᱚᱲᱟ ᱥᱟᱞᱟᱜ ᱵᱟᱯᱞᱟᱜ ᱠᱟᱱᱟ᱾ ᱛᱚ ᱩᱱᱤ ᱢᱩᱥᱞᱤᱢ ᱠᱚᱲᱟ ᱚᱠᱚᱭ ᱠᱟᱱᱟᱭ ᱟᱨ ᱩᱱᱤ ᱥᱟᱱᱛᱟᱲ ᱠᱩᱲᱤ ᱚᱠᱚᱭ ᱠᱟᱱᱟᱭ, ᱚᱱᱟ ᱡᱚᱛᱚ ᱰᱤᱴᱮᱞ ᱱᱚᱣᱟ ᱵᱷᱤᱰᱤᱭᱳ ᱨᱮ ᱧᱟᱢᱟᱯᱮ᱾ ᱟᱨ ᱥᱟᱶᱛᱮ ᱱᱚᱰᱮ ᱢᱤᱫ ᱫᱟᱫᱟ ᱦᱚᱲ ᱛᱤᱠᱤᱱ ᱠᱤᱱ ᱢᱮᱱ ᱟᱠᱟᱫᱼᱟ ᱡᱮ ᱚᱱᱟ ᱤᱫᱤ ᱠᱟᱛᱮ ᱪᱮᱫ ᱞᱮᱠᱟ ᱨᱮᱠᱷᱟᱱ ᱡᱮ ᱱᱚᱣᱟ ᱵᱟᱹᱲᱤᱡ ᱠᱚ ᱠᱟᱹᱢᱤ ᱠᱟᱱᱟ ᱠᱩᱲᱤ ᱠᱚ, ᱛᱚ ᱴᱷᱤᱠᱚᱜᱼᱟ᱾ ᱚᱱᱟ ᱠᱚ ᱟᱯᱮ ᱮᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱯᱮ, ᱛᱚᱵᱮ ᱮᱱᱟᱝ ᱟᱯᱮ ᱯᱮ ᱵᱟᱲᱟᱭ ᱫᱟᱲᱮᱭᱟᱜᱼᱟ ᱡᱮ ᱫᱟᱫᱟ ᱛᱤᱠᱤᱱ ᱪᱮᱫ ᱠᱤᱱ ᱢᱮᱱ ᱟᱠᱟᱫᱼᱟ ᱱᱚᱣᱟ ᱵᱷᱤᱰᱤᱭᱳ ᱨᱮ᱾ ᱛᱚ ᱯᱷᱨᱮᱱᱰ, ᱠᱩᱲᱤ ᱦᱩᱭᱩᱜ ᱠᱟᱱᱟᱭ ᱥᱩᱡᱟᱛᱟ ᱢᱩᱨᱢᱩ, ᱨᱮᱞᱣᱮ ᱨᱮ ᱠᱟᱹᱢᱤ ᱠᱟᱱᱟᱭ, ᱟᱨ ᱠᱚᱲᱟ ᱦᱩᱭᱩᱜ ᱠᱟᱱᱟ ᱮᱯᱷ ᱡᱟᱦᱤᱨ ᱦᱩᱥᱮᱱ, ᱠᱚᱲᱟ ᱦᱩᱭᱩᱜ ᱠᱟᱱᱟ ᱛᱟᱢᱤᱞᱱᱟᱰᱩ ᱯᱩᱞᱤᱥ᱾ ᱛᱚ ᱵᱟᱯᱞᱟ ᱞᱟᱹᱜᱤᱫ ᱱᱮᱰᱟ ᱠᱤᱱ ᱴᱷᱟᱹᱣᱠᱟᱹ ᱞᱮᱫᱼᱟ ᱡᱮ 20 ᱟᱜᱚᱥᱴ 2020 ᱨᱮ᱾ ᱛᱚ ᱪᱮᱱᱱᱟᱭ ᱨᱮᱠᱤᱱ ᱴᱷᱟᱹᱣᱠᱟᱹ ᱟᱠᱟᱫᱼᱟ᱾ ᱛᱚ ᱱᱚᱣᱟ ᱵᱷᱤᱰᱤᱭᱳ ᱟᱯᱮ ᱴᱷᱮᱱ ᱟᱹᱜᱩ ᱟᱠᱟᱫ ᱞᱤᱧ ᱡᱮ ᱮᱦᱚᱵ ᱠᱷᱚᱱᱟᱜ ᱟᱯᱮ ᱢᱩᱪᱟᱹᱫ ᱧᱮᱞ ᱯᱮ, ᱡᱮ ᱫᱟᱫᱟ ᱦᱚᱲ ᱛᱟᱹᱠᱤᱱ ᱟᱹᱠᱤᱱ ᱤᱫᱤ ᱠᱟᱛᱮ ᱦᱚᱸᱠᱤᱱ ᱢᱮᱱ ᱟᱠᱟᱫᱼᱟ, ᱟᱨ ᱢᱟᱲᱟᱝ ᱡᱩᱜᱽ ᱛᱟᱦᱮᱸ ᱠᱟᱱᱟ ᱵᱷᱟᱭᱨᱟᱞ ᱢᱟᱞᱚᱛᱤ ᱢᱟᱨᱰᱤᱭᱟᱜ, ᱛᱚ ᱚᱱᱟ ᱤᱫᱤ ᱠᱟᱛᱮ ᱦᱚᱸ ᱠᱤᱪᱷᱤ ᱠᱤᱱ ᱢᱮᱱ ᱟᱠᱟᱫᱼᱟ᱾ ᱛᱚ ᱟᱯᱮ ᱮᱦᱚᱵ ᱠᱷᱚᱱᱟᱜ ᱢᱩᱪᱟᱹᱫ ᱧᱮᱞ ᱯᱮ, ᱛᱚᱵᱮ ᱮᱱᱟᱝ ᱟᱯᱮ ᱯᱮ ᱵᱟᱲᱟᱭ ᱫᱟᱲᱮᱭᱟᱜᱼᱟ ᱡᱮ ᱢᱤᱰᱤᱭᱟ ᱨᱮ ᱱᱤᱛᱚᱜ ᱢᱤᱫ ᱠᱷᱚᱵᱚᱨ ᱩᱰᱟᱹᱣ ᱵᱟᱲᱟᱭ ᱠᱟᱱᱟ᱾ 20 ᱚᱜᱚᱥᱴ ᱨᱮ ᱥᱩᱡᱟᱛᱟ ᱢᱩᱨᱢᱩ ᱟᱹᱱᱤᱡ ᱢᱤᱫ ᱥᱟᱱᱛᱟᱲ ᱠᱩᱲᱤ ᱦᱚᱯᱚᱱ ᱪᱮᱱᱱᱟᱭ ᱨᱮ ᱢᱤᱫᱴᱟᱝ ᱢᱩᱥᱞᱟᱹ ᱠᱚᱲᱟ ᱥᱟᱶ ᱟᱡᱟᱜ ᱵᱟᱯᱞᱟ ᱱᱮᱰᱟ ᱜᱚᱸᱰᱟ ᱟᱠᱟᱫᱼᱟ᱾ ᱛᱚ ᱩᱱᱠᱤᱱ ᱠᱩᱲᱤ ᱜᱤᱫᱽᱨᱟᱹ ᱛᱟᱹᱠᱤᱱ ᱤᱧ ᱥᱳᱥᱟᱞ ᱢᱤᱰᱤᱭᱟ ᱢᱟᱫᱽᱫᱷᱚᱢ ᱛᱤᱧ ᱢᱮᱛᱟ ᱠᱤᱱᱟ, ᱟᱪᱪᱷᱟ ᱵᱤᱴᱤ, ᱟᱹᱵᱤᱱ ᱱᱚᱣᱟ ᱠᱷᱮᱨᱣᱟᱲ ᱥᱟᱶᱛᱟ ᱵᱷᱤᱛᱤᱨ ᱨᱤᱱ ᱨᱟᱺᱰᱤ ᱪᱷᱟᱹᱰᱩᱭ ᱥᱮ ᱦᱟᱲᱟᱢ ᱫᱩᱲᱩᱢ ᱠᱚᱲᱟ ᱵᱟᱝ ᱡᱩᱴᱟᱹᱣᱟᱫ ᱵᱤᱱᱟ, ᱞᱟᱥᱴ ᱨᱮ ᱢᱩᱥᱞᱟᱹ ᱠᱚᱲᱟ ᱥᱟᱶ ᱟᱹᱵᱤᱱ ᱵᱤᱱ ᱵᱟᱯᱞᱟᱜ ᱞᱟᱹᱜᱤᱫ ᱵᱤᱱ ᱱᱮᱰᱟ ᱜᱚᱸᱰᱟ ᱠᱮᱜᱼᱟ᱾ ᱱᱤᱛᱚᱜ ᱠᱷᱟᱹᱞᱤ ᱱᱩᱭ ᱥᱩᱡᱟᱛᱟ ᱢᱩᱨᱢᱩ ᱥᱩᱢᱩᱝ ᱦᱚᱸ ᱵᱟᱝᱟ, ᱢᱟᱲᱟᱝ ᱨᱮ ᱢᱟᱞᱚᱛᱤ ᱢᱟᱨᱰᱤ ᱢᱤᱫᱴᱟᱝ ᱱᱚᱝᱠᱟ ᱠᱷᱚᱵᱚᱨ ᱥᱳᱥᱟᱞ ᱢᱤᱰᱤᱭᱟ ᱨᱮ ᱩᱰᱟᱹᱣ ᱵᱟᱲᱟᱭ ᱠᱟᱱ ᱛᱟᱦᱮᱸᱫ᱾ ᱛᱚ ᱪᱮᱫᱟᱜ ᱯᱮ ᱱᱚᱝᱠᱟᱱ ᱠᱟᱱ ᱛᱟᱵᱚᱱᱟ ᱟᱵᱚ ᱠᱷᱮᱨᱣᱟᱲ ᱨᱮᱱ ᱥᱤᱠᱠᱷᱤᱛ ᱠᱩᱲᱤ ᱜᱤᱫᱽᱨᱟᱹ ᱠᱚ? ᱛᱤᱱᱟᱹᱜ ᱯᱮ ᱥᱤᱠᱠᱷᱤᱛᱚᱜ ᱠᱟᱱᱟ, ᱤᱱᱟᱹᱜ ᱟᱯᱮᱭᱟᱜ ᱵᱩᱫᱷᱤ ᱢᱟᱯᱮ ᱫᱟᱜ ᱢᱟᱹᱰᱤ ᱠᱮᱜᱼᱟ, ᱥᱟᱶᱛᱟ ᱪᱮᱫ ᱞᱮᱠᱟ ᱨᱮᱯᱮ ᱵᱚᱠᱚᱞ ᱵᱚᱰᱮᱭᱟ, ᱚᱱᱟ ᱯᱮ ᱨᱤᱠᱟᱹ ᱠᱮᱜᱼᱟ᱾ ᱛᱚ ᱟᱵᱚᱣᱟᱜ ᱥᱟᱶᱛᱟ ᱟᱵᱚᱣᱟᱜ ᱛᱤᱨᱮ, ᱟᱵᱚ ᱚᱠᱟ ᱞᱮᱠᱟ ᱵᱚ ᱪᱟᱦᱟᱣᱟ, ᱚᱱᱠᱟ ᱟᱵᱚ ᱥᱟᱶᱛᱟ ᱵᱚ ᱫᱚᱦᱚ ᱫᱟᱲᱮᱭᱟᱜᱼᱟ᱾ ᱟᱵᱚ ᱦᱚᱸ ᱟᱹᱰᱤᱜᱟᱱ ᱨᱟᱭᱨᱤᱛ ᱛᱟᱦᱮᱸ ᱞᱮᱱ ᱛᱟᱵᱚᱱᱟ, ᱢᱮᱱᱠᱷᱟᱱ ᱟᱵᱚᱨᱮᱱ ᱱᱩᱠᱩ ᱢᱩᱨᱞᱩ ᱦᱚᱲ ᱠᱚᱜᱮ ᱟᱵᱚ ᱵᱟᱵᱚ ᱫᱚᱦᱚ ᱫᱟᱲᱮᱭᱟᱜ ᱠᱟᱱᱟ᱾ ᱟᱵᱚᱣᱟᱜ ᱦᱚᱸ ᱪᱮᱫ ᱱᱚᱣᱟ ᱫᱤᱠᱩ ᱫᱟᱠᱟ ᱡᱚᱢ, ᱡᱟᱦᱟᱸ ᱢᱤᱫᱴᱟᱝ ᱫᱤᱠᱩ ᱫᱟᱠᱟ ᱫᱚ ᱟᱵᱚ ᱦᱚᱸ ᱵᱟᱵᱚ ᱡᱚᱢᱟ, ᱟᱵᱚᱨᱮᱱ ᱵᱟᱹᱦᱩ ᱠᱩᱲᱤ ᱠᱚ ᱵᱟᱠᱚ ᱡᱚᱢᱟ, ᱢᱮᱱᱠᱷᱟᱱ ᱟᱵᱚᱣᱟᱜ ᱡᱚᱢ ᱧᱩ ᱨᱮᱱᱟᱜ ᱞᱟᱲᱥᱟ, ᱚᱱᱟ ᱠᱷᱟᱹᱛᱤᱨ ᱟᱵᱚᱣᱟᱜ ᱱᱤᱛᱤ ᱱᱤᱭᱚᱢ ᱟᱵᱚ ᱵᱟᱵᱚ ᱫᱚᱦᱚ ᱫᱟᱲᱮᱭᱟᱜ ᱠᱟᱱᱟ᱾ ᱟᱫᱚ ᱱᱩᱠᱩ ᱫᱤᱠᱩ ᱠᱚᱢ ᱜᱮ ᱨᱮᱦᱚᱸ ᱠᱚ, ᱩᱱᱠᱩ ᱟᱠᱚ ᱢᱤᱫᱴᱟᱝ ᱠᱟᱛᱷᱟ ᱠᱚ ᱯᱟᱥᱱᱟᱣ ᱠᱟᱜᱼᱟ ᱡᱮ ᱵᱟᱝ, ᱟᱹᱫᱤᱵᱟᱹᱥᱤ ᱠᱷᱚᱱ ᱟᱞᱮ ᱫᱚ ᱟᱹᱰᱤ ᱜᱟᱱ ᱞᱮ ᱢᱟᱨᱟᱝᱟ᱾ ᱟᱪᱪᱷᱟ, ᱱᱩᱠᱩ ᱠᱟᱹᱡ ᱛᱟᱞᱟᱝ ᱦᱚᱲ ᱚᱠᱟ ᱠᱚ ᱢᱮᱱ ᱠᱮᱜᱼᱟ, ᱚᱱᱟ ᱜᱮ ᱢᱟᱨᱟᱝᱟ, ᱥᱮ ᱟᱵᱚ ᱟᱹᱰᱤ ᱥᱟᱸᱜᱮ ᱦᱚᱲ ᱢᱮᱱᱟᱜ ᱵᱚᱱᱟ, ᱟᱵᱚ ᱵᱚ ᱢᱮᱱᱟ ᱚᱱᱟ ᱢᱟᱨᱟᱝᱟ? ᱛᱮᱬᱩ ᱟᱵᱚ ᱫᱚ ᱟᱵᱚᱣᱟᱜ ᱱᱤᱛᱤ ᱱᱤᱭᱚᱢ ᱵᱟᱵᱚ ᱫᱚᱦᱚ ᱫᱟᱲᱮᱭᱟᱜ ᱠᱟᱱᱟ᱾ ᱚᱱᱟ ᱤᱫᱤ ᱠᱟᱛᱮ ᱪᱮᱫ ᱪᱤᱠᱟᱹᱜ ᱠᱟᱱᱟ, ᱱᱩᱠᱩ ᱟᱵᱚᱨᱮᱱ ᱠᱩᱲᱤ ᱦᱚᱯᱚᱱ ᱠᱚ ᱡᱟᱦᱟᱸᱭ ᱠᱚ ᱯᱟᱲᱦᱟᱜ ᱠᱟᱱᱟ ᱥᱮ, ᱩᱱᱠᱩ ᱠᱚ ᱫᱤᱠᱩᱭᱮᱱ ᱢᱩᱥᱞᱟᱹᱭᱮᱱ, ᱟᱠᱚ ᱢᱟᱠᱚ ᱵᱟᱲᱟᱭᱟ ᱟᱞᱮ ᱫᱚ ᱟᱹᱰᱤ ᱪᱷᱳᱴᱳ ᱡᱟᱹᱛᱤ ᱠᱟᱱᱟᱞᱮ, ᱟᱹᱰᱤ ᱱᱤᱪᱚ ᱡᱟᱹᱛᱤ᱾ ᱛᱮᱬᱩ ᱱᱩᱠᱩ ᱠᱚ ᱡᱩᱫᱤ ᱠᱚ ᱯᱨᱚᱥᱛᱟᱵ ᱠᱚ ᱮᱢᱟ ᱞᱮ ᱠᱷᱟᱱ, ᱟᱞᱮ ᱫᱚ ᱟᱹᱰᱤ ᱪᱮᱛᱟᱱ ᱨᱮᱞᱮ ᱨᱟᱠᱟᱵ ᱜᱚᱫᱚᱜ ᱠᱟᱱᱟ᱾ ᱛᱮᱬᱩ ᱚᱱᱟ ᱤᱫᱤ ᱠᱟᱛᱮ ᱦᱚᱸᱠᱚ ᱨᱮᱵᱮᱱ ᱠᱚᱜ ᱠᱟᱱᱟ᱾ ᱠᱤ ᱱᱚᱣᱟ ᱨᱮᱱᱟᱜ ᱢᱩᱠᱷᱭᱚ ᱩᱫᱽᱫᱮᱥᱥᱚ ᱫᱚ ᱟᱠᱚᱣᱟᱜ ᱦᱩᱭᱩᱜ ᱠᱟᱱᱟ ᱱᱚᱣᱟ, ᱡᱮ ᱟᱠᱚᱣᱟᱜ ᱞᱚᱠᱠᱷᱚ ᱫᱚ ᱦᱩᱭᱩᱜ ᱠᱟᱱᱟ ᱡᱮ ᱟᱠᱚ ᱪᱮᱫ ᱞᱮᱠᱟᱨᱮ ᱱᱚᱣᱟ ᱥᱟᱶᱛᱟ ᱠᱚ ᱢᱩᱪᱟᱹᱫᱟ᱾ ᱪᱮᱫᱟᱜ ᱥᱮ ᱱᱚᱣᱟ ᱫᱚ ᱦᱩᱭᱩᱜ ᱠᱟᱱᱟ ᱞᱚᱵᱽ ᱡᱤᱦᱟᱫᱽ ᱢᱤᱫᱴᱟᱝ ᱠᱚ ᱢᱮᱱᱮᱜᱼᱟ᱾ ᱞᱚᱵᱽ ᱡᱤᱦᱟᱫᱽ ᱤᱫᱤ ᱠᱟᱛᱮ ᱠᱤᱪᱷᱩ ᱜᱟᱱ ᱱᱚᱝᱠᱟ ᱢᱩᱪᱟᱹᱫᱚᱜᱼᱟ᱾ ᱪᱮᱫ ᱞᱮᱠᱟ ᱥᱮ, ᱱᱩᱠᱩ ᱡᱟᱦᱟᱸᱭ ᱠᱩᱲᱤ ᱦᱚᱯᱚᱱ ᱠᱚᱠᱚ ᱪᱟᱞᱟᱜ ᱟᱠᱚ, ᱡᱟᱶᱟᱭᱚᱜᱼᱟ ᱠᱚ ᱟᱠᱚ ᱴᱷᱮᱱ, ᱡᱟᱶᱟᱭ ᱤᱫᱤ ᱠᱟᱛᱮ ᱦᱚᱸ ᱥᱚᱢᱯᱚᱨᱠᱚ ᱢᱩᱪᱟᱹᱫᱚᱜᱼᱟ, ᱵᱟᱹᱭ ᱵᱟᱹᱭᱛᱮ ᱫᱷᱚᱨᱚᱢ ᱟᱫᱚᱜᱚᱜᱼᱟ᱾ ᱛᱟᱨᱯᱚᱨᱮ ᱟᱵᱚᱣᱟᱜ ᱡᱟᱦᱟᱸ ᱦᱚᱠ ᱟᱹᱭᱫᱟᱹᱨᱤ, ᱫᱷᱚᱨᱟ ᱡᱚ ᱱᱤᱛᱚᱜ ᱥᱚᱨᱠᱟᱨᱮ ᱢᱮᱱ ᱟᱠᱟᱫᱼᱟ, ᱟᱵᱚᱨᱮᱱ ᱠᱩᱲᱤ ᱦᱚᱯᱚᱱ ᱠᱚᱠᱚ ᱵᱷᱳᱴ ᱤᱞᱮᱠᱥᱚᱱ ᱠᱚᱨᱮ ᱠᱚ ᱛᱤᱸᱜᱩᱱᱟ, ᱛᱚᱵᱮ ᱚᱱᱟ ᱦᱚᱸ, ᱚᱱᱟ ᱴᱷᱟᱶ ᱦᱚᱸ ᱵᱟᱹᱭ ᱵᱟᱹᱭ ᱛᱮᱠᱚ ᱨᱮᱡ ᱵᱚᱱᱟ᱾ ᱟᱵᱚ ᱩᱰᱤᱥᱟ ᱨᱤᱱᱤᱡ ᱜᱮ ᱢᱤᱫᱴᱟᱝ ᱟᱵᱚ ᱟᱹᱫᱤᱵᱟᱹᱥᱤ ᱠᱩᱲᱤ ᱦᱚᱯᱚᱱ ᱚᱨᱪᱚᱱᱟ ᱥᱚᱨᱮᱝ, ᱩᱱᱤ ᱢᱟᱱᱮ ᱡᱟᱹᱛᱤ ᱥᱚᱝᱜᱷᱚ ᱡᱚᱞᱚᱵᱟᱭᱩ ᱯᱚᱨᱤᱵᱚᱨᱛᱚᱱ ᱵᱤᱵᱷᱟᱜᱽ ᱨᱮ ᱢᱤᱫᱴᱟᱝ ᱥᱚᱫᱚᱥᱥᱚᱭ ᱧᱟᱢ ᱠᱮᱜᱼᱟ᱾ ᱱᱚᱣᱟ ᱠᱷᱚᱵᱚᱨ ᱠᱟᱜᱚᱡᱽ ᱠᱚᱨᱮ ᱠᱚ ᱚᱞ ᱠᱮᱜᱼᱟ ᱟᱨ ᱵᱟᱝ ᱴᱤᱵᱷᱤ ᱢᱤᱰᱤᱭᱟ ᱠᱚᱨᱮ ᱠᱚ ᱚᱞ ᱠᱮᱜᱼᱟ ᱡᱮ ᱳᱰᱤᱭᱟ ᱡᱷᱤᱭᱚ᱾ ᱟᱪᱪᱷᱟ, ᱩᱱᱤ ᱫᱚ ᱳᱰᱤᱭᱟ ᱡᱷᱤᱭᱚ ᱠᱟᱱᱟᱭ ᱥᱮ ᱟᱹᱫᱤᱵᱟᱹᱥᱤ ᱡᱷᱤᱭᱚ ᱠᱟᱱᱟᱭ? ᱱᱚᱜᱼᱚ ᱱᱚᱝᱠᱟ ᱛᱮᱦᱚᱸ ᱨᱮᱨᱮᱡ ᱥᱟᱱᱟᱭᱮᱫ ᱠᱚᱣᱟ᱾ ᱛᱮᱬᱩ ᱟᱵᱚ ᱡᱩᱫᱤ ᱟᱵᱚᱛᱮ ᱟᱵᱚ ᱵᱟᱵᱚ ᱴᱷᱤᱠᱟᱹᱜᱼᱟ, ᱵᱟᱵᱚ ᱥᱚᱪᱮᱛᱚᱱᱚᱜᱼᱟ, ᱛᱚᱵᱮ ᱟᱵᱚᱣᱟᱜ ᱥᱟᱶᱛᱟ ᱫᱚ ᱱᱚᱝᱠᱟ ᱛᱮᱫᱚ ᱵᱟᱹᱭ ᱵᱟᱹᱭᱛᱮ ᱰᱩᱵᱩᱡᱚᱜᱼᱟ, ᱩᱱᱩᱢ ᱟᱫᱚᱜᱼᱟ᱾ ᱛᱮᱬᱩ ᱚᱱᱟ ᱠᱷᱟᱹᱛᱤᱨ ᱤᱧᱤᱧ ᱢᱮᱱᱮᱫᱼᱟ ᱡᱮ ᱱᱩᱠᱩ ᱟᱵᱚᱨᱮᱱ ᱠᱷᱮᱨᱣᱟᱲ ᱠᱩᱲᱤ ᱜᱤᱫᱽᱨᱟᱹ ᱠᱚ ᱡᱟᱦᱟᱸᱭ ᱠᱚ ᱥᱟᱺᱜᱤᱧ ᱨᱮ ᱦᱳᱥᱴᱮᱞ ᱠᱚᱨᱮ, ᱟᱹᱛᱩ ᱫᱤᱥᱚᱢ ᱵᱟᱹᱜᱤ ᱠᱟᱛᱮ ᱦᱳᱥᱴᱮᱞ, ᱵᱟᱡᱟᱨ ᱱᱟᱜᱟᱨ ᱠᱚᱨᱮ ᱠᱚ ᱚᱞ ᱯᱟᱲᱦᱟᱜ ᱠᱟᱱ ᱛᱟᱵᱚᱱᱟ, ᱩᱱᱠᱩ ᱠᱚᱫᱚ ᱦᱟᱺᱰᱤ ᱵᱚᱰᱚᱡ ᱠᱚᱦᱚᱸ ᱠᱟᱹᱡ ᱢᱟᱱᱮ ᱞᱟᱹᱭ ᱥᱮᱬᱟ ᱟᱠᱚ ᱛᱟᱵᱚᱱ ᱯᱮ᱾ ᱯᱟᱞᱮ ᱦᱟᱺᱰᱤ ᱵᱚᱰᱚᱡ ᱠᱚ ᱵᱟᱠᱚ ᱪᱷᱩᱴᱟᱹᱜ ᱠᱟᱱᱟ, ᱦᱟᱺᱰᱤ ᱠᱚᱠᱚ ᱦᱤᱨᱠᱟᱹ ᱟᱜ ᱠᱟᱱᱟ, ᱚᱱᱟᱛᱮ ᱯᱟᱞᱮ ᱟᱵᱚᱣᱟᱜ ᱥᱟᱶᱛᱟ ᱠᱚ ᱦᱤᱨᱠᱟᱹ ᱟᱜ ᱠᱟᱱᱟ᱾ ᱛᱚ ᱩᱱᱠᱩ ᱠᱚ ᱦᱟᱺᱰᱤ ᱵᱚᱰᱚᱡ ᱠᱚᱦᱚᱸ ᱠᱟᱹᱡ ᱞᱟᱹᱭ ᱥᱮᱬᱟ ᱟᱠᱚ ᱯᱮ᱾ ᱟᱨ ᱠᱚᱲᱟ ᱜᱤᱫᱽᱨᱟᱹ ᱠᱚ ᱡᱟᱦᱟᱸᱭ ᱱᱤᱛᱚᱜ ᱥᱟᱶᱛᱟ ᱫᱚ ᱠᱮᱵᱚᱞ ᱡᱩᱣᱟᱹᱱ ᱠᱩᱲᱤ ᱠᱚᱲᱟ ᱠᱚ ᱪᱟᱦᱟᱣ ᱞᱮᱱᱟ ᱠᱚ ᱫᱚᱦᱚ ᱫᱟᱲᱮᱭᱟᱜᱼᱟ, ᱟᱨ ᱵᱟᱝᱠᱷᱟᱱ ᱱᱩᱠᱩ ᱜᱮᱠᱚ ᱰᱩᱵᱩᱡ ᱫᱟᱲᱮᱭᱟᱜᱼᱟ᱾ ᱛᱮᱬᱩ ᱡᱩᱣᱟᱹᱱ ᱠᱩᱲᱤ ᱠᱚᱲᱟ ᱠᱚ ᱱᱤᱛᱚᱜ ᱪᱮᱫ ᱠᱚ ᱪᱤᱠᱟᱹᱭᱟ, ᱡᱮ ᱩᱱᱠᱩ ᱛᱩᱢᱫᱟᱜ ᱪᱮᱴᱟᱜ ᱟᱨ ᱵᱟᱝ ᱥᱟᱶᱛᱟ ᱨᱮᱱᱟᱜ ᱡᱟᱦᱟᱸ ᱟᱹᱨᱤᱪᱟᱹᱞᱤ, ᱚᱱᱟ ᱪᱮᱛᱟᱱ ᱨᱮ ᱩᱱᱠᱩ ᱥᱤᱠᱠᱷᱟ ᱮᱢᱟ ᱠᱚ ᱫᱚᱨᱠᱟᱨ᱾ ᱟᱨ ᱠᱩᱲᱤ ᱜᱤᱫᱽᱨᱟᱹ ᱠᱚ ᱦᱟᱺᱰᱤ ᱵᱚᱰᱚᱡ, ᱦᱟᱺᱰᱤ ᱦᱟᱹᱨ, ᱱᱚᱜᱼᱚ ᱱᱟ ᱠᱚ ᱥᱟᱵ ᱫᱟᱵ ᱦᱚᱪᱚ ᱟᱠᱚ ᱫᱚᱨᱠᱟᱨ, ᱩᱱᱠᱩ ᱚᱱᱟ ᱠᱚᱨᱮ ᱪᱮᱫ ᱦᱚᱪᱚ ᱟᱠᱚ ᱫᱚᱨᱠᱟᱨ᱾ ᱟᱨ ᱵᱟᱝᱠᱷᱟᱱ ᱵᱟᱹᱭ ᱵᱟᱹᱭᱛᱮ ᱦᱟᱺᱰᱤ ᱯᱟᱹᱨᱣᱟᱹ ᱠᱚ ᱦᱤᱨᱠᱟᱹᱜᱼᱟ, ᱢᱮᱱᱟ ᱠᱚ, "ᱱᱚᱣᱟ ᱫᱚ ᱤᱥ, ᱱᱚᱣᱟ ᱫᱟᱠᱟ ᱥᱮᱭᱟ ᱫᱟᱠᱟ ᱠᱟᱱᱟ, ᱱᱚᱣᱟ ᱫᱚ ᱚᱠᱚᱭ ᱡᱚᱴᱮᱫᱟ, ᱚᱠᱚᱭ ᱪᱤᱠᱟᱹᱭᱟ?" ᱮᱱᱮᱡ ᱟᱠᱷᱲᱟ ᱪᱟᱞᱟᱣ ᱞᱮᱱᱠᱷᱟᱱ ᱮᱠᱷᱮᱱ ᱵᱩᱞ ᱦᱚᱲ, ᱮᱢᱟᱱ ᱦᱚᱲ, ᱛᱮᱢᱟᱱ ᱦᱚᱲ, ᱵᱟᱹᱭ ᱵᱟᱹᱭᱛᱮ ᱟᱵᱚᱣᱟᱜ ᱥᱟᱶᱛᱟ ᱠᱚ ᱦᱤᱨᱠᱟᱹᱜ ᱛᱟᱵᱚᱱᱟ᱾ ᱛᱮᱬᱩ ᱪᱮᱫ ᱞᱮᱠᱟᱨᱮ ᱥᱟᱶᱛᱟ ᱵᱟᱠᱚ ᱦᱤᱨᱠᱟᱹᱜᱼᱟ, ᱚᱱᱟ ᱞᱟᱹᱜᱤᱫ ᱦᱚᱸ ᱢᱤᱫᱴᱟᱝ ᱢᱟᱱᱮ ᱪᱮᱥᱴᱟ ᱪᱟᱹᱞᱩᱜ ᱢᱟ᱾ ᱟᱨ ᱵᱟᱝᱠᱷᱟᱱ ᱵᱟᱹᱭ ᱵᱟᱹᱭᱛᱮ ᱟᱵᱚᱣᱟᱜ ᱥᱟᱶᱛᱟ ᱫᱚ ᱵᱟᱹᱭ ᱵᱟᱹᱭᱛᱮ ᱟᱫᱚᱜᱚᱜᱼᱟ᱾ ᱛᱮᱬᱩ ᱱᱩᱠᱩ ᱠᱩᱲᱤ ᱦᱚᱯᱚᱱ ᱠᱚ ᱟᱨ ᱵᱟᱝ ᱠᱚᱲᱟ ᱦᱚᱯᱚᱱ ᱠᱚ ᱡᱟᱦᱟᱸᱭ ᱠᱚ ᱥᱟᱶᱛᱟ ᱵᱟᱹᱜᱤ ᱠᱟᱛᱮ ᱮᱴᱟᱜ ᱥᱟᱶᱛᱟ ᱨᱮᱱ ᱠᱚ ᱵᱟᱯᱞᱟᱜ ᱠᱟᱱᱟ ᱥᱮ, ᱱᱩᱠᱩ ᱠᱚᱫᱚ ᱪᱷᱤ ᱠᱟᱛᱮ ᱛᱷᱩᱣᱟ ᱠᱚ ᱫᱚᱨᱠᱟᱨ ᱠᱟᱱᱟ᱾ ᱟᱨ ᱱᱩᱠᱩ ᱠᱚᱫᱚ ᱤᱧ ᱡᱩᱫᱤ ᱩᱱᱠᱩ ᱠᱚᱨᱮᱱ ᱮᱸᱜᱟᱛ ᱟᱯᱟᱛᱤᱧ ᱦᱩᱭ ᱞᱮᱱᱠᱷᱟᱱ, ᱱᱩᱠᱩ ᱠᱚᱫᱚ ᱡᱚᱢᱟᱜ ᱥᱟᱶ ᱵᱤᱥ ᱮᱢ ᱠᱟᱛᱮ ᱤᱧ ᱮᱢ ᱜᱚᱡ ᱜᱤᱰᱤ ᱠᱟᱠᱚᱣᱟ ᱦᱩᱱᱟᱹᱝ᱾ ᱮᱱ ᱨᱮᱦᱚᱸ ᱱᱚᱝᱠᱟᱱ ᱥᱟᱶᱛᱟ ᱨᱮ ᱱᱚᱝᱠᱟᱱ ᱠᱟᱛᱷᱟ ᱫᱚ ᱤᱧ ᱵᱟᱹᱧ ᱟᱸᱡᱚᱢ ᱠᱮᱭᱟ ᱦᱩᱱᱟᱹᱝ᱾ ᱢᱮᱱᱠᱷᱟᱱ ᱪᱮᱫ ᱞᱮᱠᱟᱨᱮ ᱩᱱᱠᱩ ᱠᱚ ᱥᱟᱦᱟᱣ ᱠᱟᱛᱮ ᱢᱮᱱᱟᱜ ᱟᱠᱟᱫ ᱠᱚᱣᱟ, ᱚᱱᱟᱜᱮ ᱟᱹᱰᱤ ᱫᱷᱚᱱᱭᱚᱵᱟᱫ᱾ ᱢᱟᱱᱮ ᱟᱹᱰᱤ ᱞᱟᱡᱟᱣ ᱯᱟᱠᱟᱲ ᱠᱟᱛᱷᱟ, ᱫᱷᱚᱱᱭᱚᱵᱟᱫ ᱫᱚ ᱪᱮᱫ, ᱢᱟᱱᱮ ᱞᱟᱡᱟᱣ ᱯᱟᱠᱟᱲ ᱠᱟᱛᱷᱟ᱾ ᱤᱧ ᱛᱟᱹᱱᱤᱡ ᱠᱷᱟᱱ ᱫᱚ ᱩᱱᱠᱩᱧ ᱜᱚᱡ ᱩᱛᱟᱹᱨ ᱠᱮᱠᱚᱣᱟ ᱦᱩᱱᱟᱹᱝ᱾ ᱛᱮᱬᱩ ᱱᱚᱣᱟ ᱠᱚ ᱟᱭᱢᱟ ᱫᱤᱱ ᱨᱮ ᱟᱞᱚ ᱦᱩᱭᱩᱜ ᱛᱟᱵᱚᱱ ᱢᱟ, ᱚᱱᱟ ᱞᱟᱹᱜᱤᱫ ᱛᱮ ᱪᱮᱫ ᱞᱮᱠᱟᱨᱮ ᱟᱵᱚ ᱟᱹᱰᱤᱜᱟᱱ ᱪᱮᱥᱴᱟ ᱛᱟᱦᱮᱱ ᱛᱟᱵᱚᱱ ᱢᱟ᱾ ᱢᱟ ᱛᱚᱵᱮ ᱡᱚᱦᱟᱨ ᱜᱮ᱾